ᱜᱟᱛᱮ ᱠᱚ, ᱥᱮᱛᱟᱜ ᱡᱚᱦᱟᱨ, ᱦᱮᱯᱤ ᱱᱤᱭᱩ ᱤᱭᱟᱨ᱾ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱡᱚᱛᱚ ᱦᱚᱲ ᱯᱮ ᱱᱟᱯᱟᱭ ᱜᱮᱭᱟ ᱟᱨ ᱟᱞᱮ ᱦᱚᱸᱞᱮ ᱱᱟᱯᱟᱭ ᱜᱮᱭᱟ᱾ ᱛᱚᱵᱮ ᱜᱟᱛᱮ ᱠᱚ, ᱱᱚᱜᱼᱚᱭ ᱱᱤᱛᱚᱜ ᱥᱟᱯᱲᱟᱣ ᱴᱷᱤᱠ ᱠᱟᱹᱱᱟᱹᱧ ᱟᱨ ᱱᱚᱜᱼᱚᱭ ᱱᱤᱛᱚᱜ ᱫᱚ ᱛᱮᱦᱮᱧ ᱫᱚ ᱫᱟᱬᱟ ᱵᱟᱲᱟᱭ ᱞᱤᱧ ᱪᱟᱞᱟᱜ ᱞᱟᱹᱜᱤᱫ ᱵᱟᱱᱟ ᱦᱚᱲ᱾ ᱟᱨ ᱛᱮᱦᱮᱧ ᱫᱚ ᱥᱚᱢᱚᱭ ᱞᱤᱧ ᱩᱰᱩᱠ ᱠᱟᱫᱟ, ᱟᱫᱚ ᱞᱤᱧ ᱦᱩᱫᱤᱥ ᱠᱮᱫᱟ ᱫᱮᱞᱟ ᱟᱪᱪᱷᱟ ᱡᱟᱦᱟᱸ ᱥᱮᱫ ᱜᱮ ᱫᱟᱬᱟ ᱵᱟᱲᱟᱭ ᱪᱟᱞᱟᱜ ᱦᱩᱭᱩᱜᱼᱟ᱾ ᱟᱫᱚ ᱱᱤᱛᱚᱜ ᱫᱚ ᱚᱱᱟᱛᱮ ᱫᱟᱬᱟ ᱵᱟᱲᱟᱭ ᱮᱭᱥᱮ ᱜᱮ ᱞᱤᱧ ᱪᱟᱞᱟᱜ ᱠᱟᱱᱟᱞᱤᱧ ᱚᱱᱟ ᱠᱚᱨᱮ᱾ ᱴᱷᱤᱠ ᱜᱮ, ᱛᱚᱵᱮ ᱫᱮᱞᱟ ᱱᱤᱛᱚᱜ ᱫᱚᱵᱚᱱ ᱢᱚᱦᱰᱟ ᱞᱮᱱ ᱜᱮ ᱟᱨ ᱪᱮᱫ ᱠᱚ ᱚᱱᱛᱮ ᱨᱮ ᱡᱟᱦᱟᱱᱟᱜ ᱠᱚ ᱡᱚᱢ ᱵᱟᱲᱟᱭ ᱦᱩᱭᱩᱜᱼᱟ, ᱱᱟᱥᱛᱟ ᱵᱟᱲᱟᱭ ᱦᱩᱭᱩᱜᱼᱟ, ᱤᱱᱟᱹ ᱠᱚᱜᱮ᱾ ᱮᱠᱮᱱ ᱵᱟᱥ ᱟᱹᱞᱤᱧ ᱢᱚᱛᱚᱡ ᱫᱟᱬᱟ ᱵᱟᱲᱟᱭ ᱞᱤᱧ ᱩᱰᱩᱠᱚᱜ ᱠᱟᱱᱟ᱾ ᱴᱷᱤᱠ ᱜᱮᱭᱟ, ᱛᱚᱵᱮ ᱫᱮᱞᱟ ᱵᱚᱱ ᱢᱚᱦᱰᱟ ᱞᱮᱱ ᱜᱮ᱾ ᱥᱟᱯᱲᱟᱣ ᱨᱮᱰᱤ ᱴᱷᱤᱠ ᱠᱟᱱ ᱛᱟᱹᱞᱤᱧᱟᱭ ᱛᱮᱦᱮᱧ ᱫᱚ᱾ ᱱᱩᱭ ᱦᱚᱸ ᱟᱹᱞᱤᱧ ᱪᱟᱞᱟᱜ ᱞᱟᱹᱜᱤᱫ ᱵᱟᱭ ᱧᱟᱢᱟ ᱯᱷᱩᱨᱥᱚᱛ ᱦᱚᱸ, ᱟᱫᱚ ᱛᱮᱦᱮᱧ ᱫᱚ ᱵᱚᱞᱮ ᱨᱮᱥᱴ ᱮ ᱦᱟᱛᱟᱣ ᱠᱟᱫᱟ, ᱟᱫᱚ ᱚᱱᱟ ᱤᱭᱟᱹᱛᱮ ᱫᱮᱞᱟ ᱟᱪᱪᱷᱟ ᱥᱚᱸᱜᱮ ᱥᱚᱸᱜᱮ ᱛᱮᱦᱮᱧ ᱫᱚ ᱢᱚᱦᱰᱟ ᱞᱮᱱ ᱜᱮᱞᱟᱝ ᱡᱟᱦᱟᱸ ᱥᱮᱫ ᱜᱮ᱾ ᱠᱟᱱᱟ, ᱱᱚᱸᱰᱮ ᱫᱚ ᱵᱤᱨᱥᱟ ᱢᱩᱱᱰᱟ ᱯᱟᱨᱠ ᱠᱟᱱᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱵᱷᱤᱲ, ᱯᱤᱠᱱᱤᱠ ᱠᱚᱠᱚ ᱦᱮᱡ ᱠᱟᱱᱟ᱾ ᱱᱤᱭᱟᱹ ᱫᱚ ᱢᱟ ᱠᱤᱪᱨᱤᱡ ᱫᱚᱠᱟᱱ ᱠᱚᱠᱚ ᱞᱟᱜᱟᱣ ᱟᱠᱟᱫ, ᱵᱟᱯ ᱨᱮ᱾ ᱩᱱᱟᱹᱜ ᱡᱷᱟᱹᱞ ᱛᱮ ᱵᱚᱞᱮ ᱜᱟᱹᱰᱤ ᱠᱚ ᱛᱤᱸᱜᱩ ᱟᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱟᱭᱛᱷᱟᱱ, ᱱᱚᱜᱼᱚᱭ ᱮᱠᱫᱚᱢ ᱜᱚᱴᱟ ᱜᱮ ᱫᱟᱜ ᱧᱮᱞᱚᱜ ᱠᱟᱱᱟ᱾ ᱢᱤᱫ ᱟᱲᱮ ᱥᱮ ᱮᱠᱟᱞ ᱱᱚᱣᱟ ᱢᱩᱪᱟᱹᱫ ᱱᱟᱠᱷᱟ ᱞᱤᱧ ᱦᱮᱡ ᱠᱟᱱᱟ᱾ ᱟᱫᱚ ᱱᱚᱸᱰᱮ ᱜᱮ ᱱᱟᱥᱮ ᱢᱤᱫ ᱜᱷᱟᱹᱲᱤ ᱞᱤᱧ ᱯᱷᱳᱴᱳ ᱵᱟᱲᱟᱭᱮᱱᱟ᱾ ᱟᱨ ᱱᱤᱛᱚᱜ ᱫᱚ ᱯᱷᱳᱴᱳ ᱠᱟᱛᱮ ᱱᱚᱜᱼᱚᱭ ᱱᱤᱛᱚᱜ ᱫᱚᱧ ᱨᱩᱣᱟᱹᱲᱚᱜ ᱠᱟᱱᱟ᱾ ᱟᱨ ᱯᱷᱤᱨ ᱦᱟᱱᱟ ᱱᱟᱠᱷᱟ ᱟᱨᱦᱚᱸ ᱢᱮᱱᱟᱜᱼᱟ ᱡᱟᱭᱜᱟ ᱧᱮᱞ, ᱫᱮᱠᱷᱱᱮ ᱞᱟᱭᱚᱠ ᱪᱤᱡᱽ, ᱚᱱᱟ ᱟᱲᱮ ᱢᱮᱱᱟᱜᱼᱟ᱾ ᱟᱫᱚ ᱫᱮᱞᱟ ᱛᱚᱵᱮ ᱴᱷᱤᱠ ᱜᱮ, ᱫᱮᱞᱟ ᱱᱤᱛᱚᱜ ᱫᱚ ᱚᱱᱟ ᱱᱟᱠᱷᱟ ᱵᱚᱱ ᱪᱟᱞᱟᱣ ᱞᱮᱱ ᱜᱮ᱾ ᱜᱚᱴᱟ ᱜᱮ ᱯᱩᱨᱟᱹ ᱵᱷᱤᱲ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱩᱨᱟᱹ ᱯᱤᱠᱱᱤᱠ ᱞᱟᱹᱜᱤᱫ ᱦᱚᱲ ᱠᱚ ᱦᱮᱡ ᱠᱟᱱᱟ᱾ ᱮᱠᱫᱚᱢ ᱯᱤᱠᱱᱤᱠ ᱣᱟᱞᱟ ᱠᱚ ᱦᱮᱡ ᱯᱮᱨᱮᱡ ᱠᱟᱱᱟ ᱵᱚᱞᱮ ᱮᱠᱫᱚᱢ᱾ ᱟᱲᱮ ᱠᱷᱚᱡ ᱦᱚᱸ ᱯᱩᱨᱟᱹ ᱠᱚ ᱵᱳᱴᱤᱝᱚᱜ ᱠᱟᱱᱟ, ᱦᱟᱱᱮ ᱦᱟᱸᱰᱮ ᱧᱮᱞᱚᱜ ᱠᱟᱱᱟ ᱮᱠᱫᱚᱢ ᱦᱟᱱᱮ ᱴᱟᱯᱩ, ᱦᱚᱸ ᱱᱚᱸᱰᱮ ᱦᱟᱱᱮ ᱵᱚᱱ ᱦᱤᱡᱩᱜ ᱠᱟᱱ ᱛᱟᱦᱮᱸᱫ ᱟᱨ ᱱᱚᱜᱼᱚ ᱱᱚᱸᱰᱮ ᱵᱚᱱ ᱡᱚᱢᱮᱫ ᱠᱟᱱ ᱛᱟᱦᱮᱸᱫ ᱫᱟᱠᱟ, ᱱᱚᱜᱼᱚ ᱱᱚᱣᱟ ᱡᱟᱭᱜᱟ ᱨᱮ᱾ ᱵᱟᱯᱨᱮ᱾ ᱚᱱᱠᱟ ᱠᱚ ᱞᱟᱜᱟᱣ ᱠᱮᱫᱟ ᱨᱚᱰ, ᱮᱠᱫᱚᱢ ᱱᱚᱜᱼᱚ ᱱᱚᱣᱟ ᱠᱚᱨᱮ ᱠᱷᱚᱡ ᱠᱚ ᱥᱩᱥᱟᱭᱤᱰ ᱮᱫ ᱠᱟᱱ ᱛᱟᱦᱮᱱᱟ, ᱧᱩᱨᱦᱟᱹᱜ ᱠᱚ᱾ ᱟᱫᱚ ᱱᱚᱜᱼᱚᱭ ᱱᱤᱛᱚᱜ ᱫᱚ ᱮᱠᱫᱚᱢ ᱚᱱᱟ ᱠᱚ ᱮᱥᱮᱫ ᱠᱮᱫᱟ᱾ ᱞᱟᱦᱟ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱱᱤᱛᱚᱜ ᱫᱚ ᱮᱠᱫᱚᱢ ᱚᱱᱟ ᱯᱩᱞ ᱪᱮᱛᱟᱱ ᱨᱮ ᱢᱮᱱᱟᱜ ᱞᱤᱧᱟᱹ᱾ ᱪᱟᱞᱟᱜ ᱠᱟᱱᱟ, ᱫᱮᱡ ᱵᱟᱲᱟᱭ ᱠᱟᱱᱟᱞᱤᱧ ᱠᱷᱟᱹᱞᱤ ᱟᱹᱞᱤᱧ ᱫᱚ᱾ ᱱᱚᱣᱟ ᱱᱟᱠᱷᱟ ᱫᱚ ᱜᱟᱹᱰᱤ ᱵᱟᱠᱚ ᱛᱤᱸᱜᱩ ᱦᱚᱪᱚᱣᱟᱜ ᱠᱟᱱᱟ, ᱜᱟᱹᱰᱤ ᱵᱟᱠᱚ ᱛᱤᱸᱜᱩ ᱦᱚᱪᱚᱣᱟᱜ ᱠᱟᱱᱟ, ᱚᱱᱟᱛᱮ ᱩᱥᱟᱹᱨᱟ ᱞᱤᱧ ᱪᱟᱞᱟᱜ ᱠᱟᱱᱟ ᱵᱚᱞᱮ᱾ ᱮᱠᱫᱚᱢ ᱯᱩᱨᱟᱹ ᱵᱷᱤᱲ ᱢᱮᱱᱟᱜᱼᱟ, ᱯᱩᱨᱟᱹ ᱮᱠᱫᱚᱢ ᱵᱷᱤᱲ ᱢᱮᱱᱟᱜᱼᱟ ᱱᱚᱣᱟ ᱠᱚᱨᱮ ᱱᱚᱜᱼᱚᱭ᱾ ᱱᱚᱣᱟ ᱠᱚᱨᱮ ᱫᱚ ᱜᱟᱹᱰᱤ ᱵᱟᱠᱚ ᱛᱤᱸᱜᱩ ᱦᱚᱪᱚᱣᱟᱜ ᱠᱟᱱᱟ᱾ ᱱᱤᱛᱚᱝ ᱫᱚ ᱱᱚᱰᱮ ᱜᱮ ᱢᱟᱭᱛᱷᱚᱱ ᱨᱮᱜᱮ, ᱱᱚᱰᱮ ᱜᱮ ᱢᱤᱫᱴᱮᱡ ᱪᱟᱭ ᱫᱚᱠᱟᱱ ᱢᱮᱱᱟᱜᱼᱟ, ᱟᱫᱚ ᱚᱸᱰᱮ ᱜᱮ ᱤᱥᱤᱱ ᱠᱟᱱᱟ᱾ ᱟᱨ ᱫᱩᱢᱠᱟ ᱠᱷᱚᱡ ᱦᱤᱡᱩᱜ ᱡᱚᱠᱷᱮᱡ ᱫᱚ ᱦᱟᱢᱮᱥᱟ ᱱᱚᱰᱮ ᱜᱮ ᱪᱟ ᱞᱮ ᱧᱩᱭᱮᱫ ᱠᱟᱱ ᱛᱟᱦᱮᱱᱟ, ᱥᱮ ᱵᱟᱝ? ᱱᱚᱣᱟᱴᱟᱜ ᱤᱭᱟᱹ ᱨᱮᱜᱮ᱾ ᱟᱨ ᱟᱹᱰᱤ ᱢᱚᱡᱽ ᱪᱟᱭ ᱧᱟᱢᱚᱜᱼᱟ ᱱᱚᱰᱮ᱾ ᱟᱫᱚ ᱫᱮᱞᱟ ᱴᱷᱤᱠ ᱜᱮ ᱱᱚᱰᱮᱱᱟᱜ ᱪᱟ ᱵᱚᱱ ᱧᱩ ᱠᱟᱜ ᱞᱮᱜᱮ᱾ ᱥᱚᱛᱭᱚᱱᱟᱨᱟᱭᱚᱱ ᱪᱟᱭ ᱫᱚᱠᱟᱱ, ᱱᱚᱜᱼᱚᱭ ᱱᱚᱰᱮ ᱢᱟᱭᱛᱷᱚᱱ ᱨᱮᱭᱟᱜ ᱠᱟᱱᱟ ᱱᱚᱣᱟ ᱫᱚ᱾ ᱦᱟᱢᱮᱥᱟ ᱱᱚᱰᱮ ᱜᱮᱞᱮ ᱧᱩ ᱵᱟᱲᱟᱭᱮᱫ ᱠᱟᱱ ᱛᱟᱦᱮᱱᱟ ᱪᱟ᱾ ᱟᱭᱢᱟ ᱫᱤᱱ ᱵᱟᱫ ᱱᱚᱣᱟ ᱪᱟ ᱫᱚᱠᱟᱱ ᱦᱮᱡ ᱦᱩᱭ ᱠᱟᱱᱟ᱾ ᱟᱨ ᱞᱤᱧ ᱧᱩᱭᱮᱫᱟ ᱱᱚᱰᱮ ᱜᱮ ᱥᱯᱮᱥᱟᱞ ᱪᱟᱭ᱾ ᱟᱨ ᱛᱮᱦᱮᱧᱟᱜ ᱫᱤᱱ ᱟᱹᱰᱤ ᱢᱚᱡᱽ ᱛᱟᱦᱮᱸ ᱠᱟᱱᱟ ᱟᱨ ᱟᱹᱰᱤ ᱢᱚᱡᱽ ᱞᱤᱧ ᱤᱱᱡᱚᱭ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱛᱮᱦᱮᱧ ᱥᱚᱢᱚᱭᱮ ᱮᱢᱟᱣᱫᱤᱧᱟ ᱟᱨ ᱫᱟᱬᱟ ᱵᱟᱲᱟᱭ ᱟᱹᱜᱩ ᱠᱤᱫᱤᱧᱟ ᱢᱟᱭᱛᱷᱚᱱ ᱥᱮᱫ᱾ ᱪᱮᱫ ᱞᱮᱠᱟᱢ ᱟᱹᱭᱠᱟᱹᱣ ᱫᱟ? ᱨᱟᱹᱥᱠᱟᱹ ᱜᱮ᱾ ᱟᱭᱢᱟ ᱫᱤᱱ ᱵᱟᱫ ᱴᱟᱭᱤᱢ ᱩᱰᱩᱠ ᱦᱩᱭ ᱠᱟᱱᱟ ᱫᱟᱬᱟ ᱵᱟᱲᱟᱭ ᱞᱟᱹᱜᱤᱫ᱾ ᱟᱨ ᱱᱚᱜᱼᱚᱭ ᱞᱟᱥᱴ ᱨᱮ ᱱᱚᱜᱼᱚᱭ ᱪᱟ ᱞᱤᱧ ᱧᱩᱭᱟ᱾ ᱱᱤᱭᱟᱹ ᱪᱟ ᱧᱩ ᱠᱟᱛᱮ ᱟᱹᱞᱤᱧ ᱫᱚ ᱱᱤᱛᱚᱜ ᱫᱚᱞᱤᱧ ᱨᱩᱣᱟᱹᱲᱟ᱾ ᱴᱷᱤᱠ ᱜᱮᱭᱟ, ᱛᱚᱵᱮ ᱢᱟ ᱟᱢ ᱜᱮ ᱢᱩᱪᱟᱹᱫ ᱛᱟᱞᱟᱝ ᱢᱮᱥᱮ ᱱᱚᱣᱟ ᱵᱞᱚᱜ ᱵᱷᱤᱰᱤᱭᱳ ᱫᱚ᱾ ᱢᱟ ᱥᱮᱥ ᱨᱮ ᱡᱚᱛᱚ ᱠᱚ ᱡᱚᱦᱟᱨ᱾ Happy New Year. ᱦᱮᱸ᱾ ᱟᱨ ᱴᱷᱤᱠ ᱜᱮ ᱛᱚᱵᱮ, ᱟᱨ ᱛᱮᱦᱮᱧᱟᱜ ᱟᱹᱞᱤᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱮᱫ ᱠᱟᱱᱟ᱾ ᱢᱟ ᱛᱚᱵᱮ ᱡᱚᱛᱚ ᱠᱚ ᱡᱚᱦᱟᱨ, ᱴᱷᱤᱠ ᱜᱮᱭᱟ᱾ ᱟᱨ ᱱᱚᱣᱟ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮ ᱛᱟᱵᱚᱱ ᱠᱷᱟᱡ, ᱛᱚᱵᱮ ᱱᱚᱣᱟ ᱥᱤᱜᱩᱞ ᱥᱚᱨᱚᱢ ᱚᱯᱷᱤᱥᱤᱭᱟᱞ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱴᱷᱤᱠ ᱜᱮᱭᱟ᱾ ᱢᱟ ᱛᱚᱵᱮ᱾